ᱯᱩᱨᱟᱹ ᱮᱲᱮᱡ ᱮᱲᱮᱡ ᱧᱟᱢᱮ᱾ ᱦᱚᱸ, ᱦᱚᱸ, ᱦᱳᱭ᱾ ᱛᱟᱨᱯᱚᱨᱮ ᱚᱱᱟ ᱜᱷᱟᱹᱲᱤᱡ ᱫᱚ ᱵᱟᱝᱟ, ᱮᱲᱮᱡ ᱮᱲᱮᱡ, ᱢᱤᱢᱤᱫ ᱫᱷᱟᱣ ᱮᱲᱮᱡ ᱧᱮᱞ, ᱛᱟᱨᱯᱚᱨᱮ ᱪᱟᱵᱟ ᱨᱩᱣᱟᱹᱲᱟ ᱛᱟᱭᱱᱚᱢ ᱫᱚ᱾ ᱮᱱᱨᱮᱦᱚᱸ ᱞᱟᱡ ᱫᱚ ᱛᱟᱭᱱᱚᱢ ᱵᱮᱥ ᱫᱚ ᱚᱱᱟ ᱵᱟᱹᱞᱤᱧ ᱵᱩᱡᱷᱟᱹᱣᱟ ᱞᱟᱡ᱾ ᱟᱴᱯᱟᱴ, ᱟᱴᱯᱟᱴ ᱜᱮ᱾ ᱟᱴᱯᱟᱴ ᱜᱮ ᱞᱟᱡ ᱫᱚ᱾ ᱢᱟᱱᱮ ᱪᱮᱫ ᱪᱚ ᱢᱮᱱᱟᱜ ᱞᱮᱠᱟ ᱞᱟᱡ ᱢᱮᱱᱟᱜ ᱞᱮᱠᱟ, ᱦᱮᱸ, ᱦᱮᱸ᱾ ᱟᱢ ᱫᱚ ᱱᱤᱛᱚᱜ ᱫᱚ ᱴᱷᱤᱠ ᱩᱛᱟᱹᱨ ᱜᱮᱭᱟᱢ ᱟᱢ ᱫᱚ ᱱᱤᱛᱚᱜ ᱫᱚ? ᱴᱷᱤᱠ ᱜᱮᱭᱟᱹᱧ, ᱴᱷᱤᱠ ᱠᱚᱫᱚ ᱟᱫᱚ ᱡᱚᱛᱚᱣᱟᱜ ᱜᱤᱧ ᱡᱚᱢ ᱠᱮᱜᱼᱟ ᱱᱟᱦᱟᱜ, ᱟᱺᱥ ᱵᱟᱹᱧ ᱡᱚᱢᱟ᱾ ᱡᱚᱡᱚᱣᱟᱜ ᱠᱚᱫᱚᱧ ᱡᱚᱢ ᱵᱟᱲᱟ ᱵᱟᱝᱟ, ᱚᱱᱟ ᱟᱺᱥ ᱫᱚ ᱟᱞᱚᱢ ᱡᱚᱢ ᱵᱟᱲᱟ ᱩᱛᱟᱹᱨᱟ᱾ ᱚᱱᱟᱜᱤᱧ ᱢᱮᱛᱟᱭ ᱠᱟᱱᱟ, ᱟᱞᱚᱢ ᱡᱚᱢᱟ, ᱦᱳᱭ, ᱟᱞᱚᱢ ᱡᱚᱢᱟ᱾ ᱟᱹᱰᱤ ᱦᱚᱞᱮ ᱵᱷᱟᱜᱮ ᱫᱚᱢ ᱡᱚᱢᱟ, ᱫᱷᱚᱨᱟ ᱡᱟᱣ, ᱢᱟᱱᱮ ᱢᱤᱫ ᱪᱟᱸᱫᱳ ᱨᱮ ᱟᱹᱰᱤ ᱦᱚᱞᱮ ᱵᱷᱟᱜᱮ ᱚᱱᱠᱟᱢ ᱥᱟᱢᱱᱟ ᱩᱛᱟᱹᱨ ᱮᱱᱟ, ᱵᱟᱨ ᱯᱤᱥ ᱜᱟᱱᱮᱢ ᱡᱚᱢ ᱠᱮᱜᱼᱟ᱾ ᱦᱮᱸ᱾ ᱚᱱᱟ ᱠᱷᱟᱱ ᱫᱚ ᱴᱷᱤᱠ ᱜᱮᱭᱟ᱾ ᱵᱟᱹᱲᱭᱟᱹ ᱨᱮᱢ ᱵᱮᱥ ᱟᱠᱟᱱᱟ᱾ ᱵᱟᱹᱲᱭᱟᱹ ᱨᱮᱢ ᱵᱮᱥ ᱟᱠᱟᱱᱟ᱾ ᱦᱮᱸ᱾ ᱟᱫᱚ ᱚᱱᱟ ᱟᱢᱟᱜ ᱨᱟᱱ ᱠᱷᱚᱱ ᱫᱚ ᱪᱮᱫ ᱦᱚᱸ ᱨᱩᱣᱟᱹ ᱠᱚ, ᱮᱴᱟᱜ ᱨᱩᱣᱟᱹ ᱫᱚ ᱵᱟᱭ ᱧᱟᱢ ᱟᱠᱟᱫᱤᱧᱟ᱾ ᱚ, ᱚᱱᱟ ᱫᱚ ᱱᱚᱣᱟ ᱠᱷᱟᱹᱛᱤᱨ ᱵᱟᱭ ᱧᱟᱢ ᱢᱮᱭᱟ, ᱡᱟᱦᱟᱸ ᱵᱚᱰᱤ ᱰᱤᱴᱚᱠᱥ ᱢᱤᱫᱴᱟᱝ ᱨᱟᱱ ᱢᱮᱱᱟᱜᱼᱟ᱾ ᱦᱳᱭ᱾ ᱚᱱᱟ ᱰᱤᱴᱚᱠᱥ ᱛᱚᱨᱟ ᱞᱮᱱᱠᱷᱟᱱ ᱫᱚ ᱚᱱᱟ ᱮᱴᱟᱜᱟᱜ ᱠᱚᱦᱚᱸ ᱡᱚᱛᱚᱣᱟᱜ ᱨᱟᱱ, ᱢᱟᱱᱮ ᱱᱟᱦᱟᱜ ᱵᱮᱢᱟᱨ ᱪᱟᱵᱟ ᱛᱚᱨᱟᱜᱼᱟ᱾ ᱪᱟᱵᱟ ᱛᱚᱨᱟᱜᱼᱟ᱾ ᱚᱱᱟ ᱫᱚ ᱢᱟᱭᱟᱝ ᱮ ᱥᱟᱯᱷᱟ ᱛᱚᱨᱟ ᱩᱛᱟᱹᱨᱟ, ᱞᱤᱵᱷᱟᱨ ᱠᱚᱭ ᱥᱟᱯᱷᱟᱭᱟ, ᱚᱱᱟ ᱨᱟᱱ ᱠᱚᱧ ᱮᱢ ᱛᱚᱨᱟ ᱟᱢ ᱠᱟᱱ ᱛᱟᱦᱮᱸᱫ᱾ ᱦᱳᱭ᱾ ᱚᱱᱟ ᱫᱚ ᱚᱱᱠᱟ᱾ ᱤᱭᱟᱹ ᱫᱚ, ᱟᱫᱚ ᱩᱱ ᱠᱷᱚᱱ ᱫᱚ ᱱᱮᱛᱟᱨ ᱫᱚ ᱠᱷᱩᱜ ᱢᱟᱸᱫᱟ ᱦᱚᱸ ᱵᱟᱝ, ᱪᱮᱫ ᱦᱚᱸ ᱵᱟᱝ, ᱨᱩᱣᱟᱹ ᱠᱚᱫᱚ ᱵᱟᱝ᱾ ᱮᱱᱮ ᱱᱟᱥᱮᱱᱟᱜ ᱱᱟᱦᱟᱜ ᱚᱠᱟ ᱡᱚᱦᱚᱜ ᱪᱚ ᱞᱟᱡ ᱛᱤᱧ ᱜᱚᱨᱚᱢ ᱧᱚᱜ᱾ ᱚᱱᱟ ᱫᱚ ᱡᱚᱢ ᱧᱩ ᱠᱚᱛᱮ ᱦᱚᱸ, ᱟᱨ ᱡᱮ ᱫᱟᱜ ᱵᱟᱢ ᱧᱩ ᱴᱷᱤᱠᱟ, ᱚᱱᱟ ᱦᱚᱸ ᱚᱱᱠᱟᱜ ᱜᱮᱭᱟ᱾ ᱦᱮᱸ᱾ ᱵᱟᱠᱷᱟᱱ ᱫᱚ ᱚᱱᱟ ᱨᱩᱣᱟᱹ ᱠᱚᱫᱚ ᱪᱮᱫ ᱦᱚᱸ ᱱᱤᱛᱚᱜ ᱫᱚ ᱵᱟᱹᱱᱩᱜᱼᱟ᱾ ᱟᱨ ᱱᱚᱣᱟ ᱱᱟᱦᱟᱜ ᱵᱮᱥ ᱫᱷᱮᱭᱟᱱ ᱢᱮ, ᱦᱮᱢᱳᱜᱞᱳᱵᱤᱱ ᱛᱟᱢ ᱡᱮᱢᱚᱱ ᱪᱮᱠ ᱤᱫᱤ ᱧᱚᱜ ᱢᱮᱜᱮ᱾ ᱦᱳᱭ᱾ ᱚᱱᱟ ᱡᱩᱫᱤ ᱠᱚᱢᱚᱜ ᱠᱷᱟᱱ ᱦᱚᱸ ᱦᱟᱹᱱᱤ ᱠᱤᱰᱱᱤ ᱵᱮᱢᱟᱨ ᱟᱨᱦᱚᱸᱭ ᱥᱟᱵ ᱨᱩᱣᱟᱹᱲ ᱢᱮᱭᱟ᱾ ᱛᱚ ᱱᱤᱛᱚᱜ ᱵᱟᱹᱲᱭᱟᱹ ᱨᱮᱢ ᱵᱮᱥ ᱟᱠᱟᱱᱟ᱾ ᱦᱳᱭ᱾ ᱟᱞᱚ ᱟᱨᱦᱚᱧ ᱢᱮᱱᱮᱫᱼᱟ, ᱟᱫᱚ ᱤᱭᱟᱹ ᱯᱟᱨᱟᱵᱽ ᱨᱮᱫᱚ ᱵᱟᱠᱷᱟᱱ ᱫᱮᱥᱤ ᱥᱤᱢ ᱡᱤᱞ ᱵᱟᱨ ᱠᱩᱴᱤ ᱜᱟᱱ ᱡᱚᱢ᱾ ᱦᱳᱭ, ᱜᱟᱱᱚᱜ ᱜᱮᱭᱟ᱾ ᱟᱫᱚ ᱠᱚ ᱵᱚᱨᱚᱜ ᱟᱠᱚ, ᱢᱮᱛᱟ ᱠᱚᱣᱟᱹᱧ, ᱢᱟᱢᱚ ᱢᱮᱱᱟᱭᱟ ᱪᱮᱫ? ᱵᱟᱝ, ᱢᱤᱫ ᱫᱷᱟᱣ ᱡᱚᱢ ᱢᱮ, ᱢᱤᱫ ᱫᱤᱱ ᱡᱚᱢ ᱢᱮ, ᱢᱤᱫ ᱫᱷᱟᱣ ᱡᱚᱢ ᱢᱮ᱾ ᱦᱳᱭ᱾ ᱢᱤᱫᱴᱟᱝ ᱫᱩᱲᱩᱵ ᱨᱮᱜᱮ᱾ ᱤᱱᱟᱹᱜ ᱜᱮ ᱟᱫᱚ ᱦᱩᱭᱱᱟ᱾ ᱦᱮᱸ᱾ ᱚᱱᱟ ᱦᱚᱸ ᱟᱹᱰᱤ ᱜᱟᱱ ᱫᱚ ᱱᱟᱦᱟᱜ ᱵᱟᱢ ᱡᱚᱢ ᱫᱚ᱾ ᱦᱮᱸ᱾ ᱡᱩᱴᱤᱡ ᱯᱷᱩᱴᱤᱡ ᱠᱚᱫᱚ ᱵᱟᱝᱟ᱾ ᱦᱮᱸ᱾ ᱦᱳᱭ, ᱟᱫᱚ ᱚᱱᱠᱟᱧ ᱞᱟᱸᱫᱟ ᱟᱠᱚ, ᱟᱫᱚ ᱢᱟᱢᱚ ᱢᱮᱱᱟᱭᱟ᱾ ᱢᱮᱱᱟᱭ ᱜᱮ ᱫᱚ, ᱟᱫᱚ ᱚᱱᱟ ᱵᱩᱡᱷᱟᱹᱣ ᱛᱚᱨᱟ ᱵᱟᱹᱠᱤ ᱦᱤᱡᱩᱜ ᱢᱮ, ᱟᱞᱚᱵᱤᱱ ᱞᱮᱴᱟ᱾ ᱦᱳᱭ᱾ ᱪᱮᱫ ᱞᱮᱠᱟ ᱵᱟᱹᱵᱩ ᱟᱫᱚ ᱱᱚᱣᱟ ᱡᱚᱢ ᱢᱮ?